22 ᱰᱤᱥᱮᱢᱵᱚᱨ 2003 ᱨᱮᱜᱮ ᱥᱟᱱᱛᱟᱞᱤ ᱯᱟᱹᱨᱥᱤ, ᱡᱟᱦᱟᱸ ᱫᱚ ᱟᱹᱫᱤᱵᱟᱹᱥᱤ ᱠᱚᱣᱟᱜ ᱡᱟᱦᱟᱸ ᱯᱨᱚᱛᱷᱚᱢ ᱵᱷᱟᱥᱟ ᱥᱟᱱᱛᱟᱞᱤ, ᱱᱚᱣᱟ ᱚᱥᱴᱚᱢ ᱚᱱᱩᱥᱩᱪᱤ ᱨᱮᱠᱤᱱ ᱥᱟᱢᱤᱞ ᱦᱚᱪᱚ ᱠᱮᱜᱼᱟ᱾ ᱛᱚ ᱱᱚᱣᱟ ᱢᱤᱫᱴᱟᱝ ᱟᱹᱰᱤ ᱜᱚᱨᱚᱵᱽ ᱨᱮᱭᱟᱜ ᱫᱤᱱ᱾ ᱦᱟᱥᱟ ᱫᱚ ᱥᱚᱨᱚᱜᱽ ᱠᱷᱚᱱ ᱦᱚᱸ ᱟᱹᱰᱤ ᱫᱟᱢᱟᱱ ᱜᱮᱭᱟ, ᱡᱟᱦᱟᱸ ᱫᱚ ᱫᱩᱱᱤᱭᱟᱹ ᱨᱮ ᱦᱟᱥᱟ ᱟᱨ ᱵᱷᱟᱥᱟ ᱵᱮᱜᱚᱨ ᱢᱤᱫᱴᱟᱝ ᱢᱟᱹᱱᱢᱤ ᱵᱟᱭ ᱵᱟᱧᱪᱟᱣ ᱫᱟᱲᱮᱭᱟᱜᱼᱟ᱾ ᱡᱟᱦᱟᱸ ᱜᱚᱢᱠᱮ ᱛᱤᱠᱤᱱ, ᱪᱮ ᱟᱵᱚ ᱥᱟᱞᱠᱷᱟᱱ ᱢᱩᱨᱢᱩ ᱜᱚᱢᱠᱮ ᱛᱤᱠᱤᱱ ᱦᱚᱸ ᱩᱱᱟᱹᱜ ᱢᱟᱨᱟᱝ ᱳᱭᱛᱤᱦᱟᱥᱤᱠ ᱞᱮᱠᱟᱱ ᱠᱟᱹᱢᱤ ᱠᱤᱱ ᱠᱟᱹᱢᱤ ᱟᱠᱟᱫᱼᱟ, ᱡᱟᱦᱟᱸ ᱫᱚ ᱤᱛᱤᱦᱟᱥ ᱨᱮ ᱠᱤᱱ ᱢᱤᱫᱴᱟᱝ ᱜᱟᱵᱟᱣ ᱠᱤᱱ ᱵᱮᱱᱟᱣ ᱠᱮᱜᱼᱟ᱾ ᱛᱮᱦᱮᱧ ᱱᱚᱣᱟ ᱡᱩᱢ ᱢᱤᱴᱤᱝ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱡᱤᱣᱤᱫ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱ ᱥᱟᱶ ᱢᱮᱰᱟᱢ ᱥᱩᱢᱤᱛᱨᱟ ᱢᱩᱨᱢᱩ ᱛᱤᱠᱤᱱ ᱥᱟᱶᱛᱮ ᱥᱟᱱᱟᱢ ᱥᱟᱛ ᱨᱟᱡᱽ ᱨᱤᱱ ᱥᱟᱱᱟᱢ ᱱᱮᱛᱟ ᱠᱟᱨᱡᱚᱠᱚᱨᱛᱟ ᱠᱚ, ᱤᱧ ᱥᱮᱫ ᱠᱷᱚᱱᱟᱜ ᱥᱟᱱᱟᱢ ᱠᱚ ᱥᱮᱸᱜᱮᱞ ᱡᱚᱦᱟᱨ᱾ ᱤᱧᱟᱹᱜ ᱧᱩᱛᱩᱢ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱸᱪᱯᱤᱲ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱳᱰᱤᱥᱟ᱾ ᱟᱫᱚ ᱤᱧ ᱦᱚᱸ ᱱᱚᱰᱮ ᱨᱤᱯᱳᱨᱴ ᱞᱮᱠᱟ ᱛᱮᱜᱮᱧ ᱮᱢᱮᱜᱼᱟ ᱡᱮ ᱱᱚᱣᱟ ᱫᱟᱨᱟᱭ ᱠᱟᱱ 22 ᱰᱤᱥᱮᱢᱵᱚᱨ 2025, ᱡᱟᱦᱟᱸ ᱫᱚ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ᱾ ᱟᱫᱚ ᱟᱞᱮ ᱱᱚᱰᱮ ᱠᱚᱨᱚᱧᱡᱤᱭᱟᱹ ᱵᱞᱚᱠ ᱨᱮᱭᱟᱜ ᱫᱚ ᱱᱟᱦᱟᱜ ᱵᱟᱨᱭᱟ ᱡᱟᱭᱜᱟ ᱨᱮ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱨᱮᱭᱟᱜ ᱡᱟᱦᱟᱸ ᱴᱷᱟᱹᱣᱠᱟᱹ ᱟᱠᱟᱱᱟ᱾ ᱟᱨ ᱱᱚᱜᱼᱚᱭ 22 ᱰᱤᱥᱮᱢᱵᱚᱨ 1855, ᱡᱟᱦᱟᱸ ᱫᱚ ᱵᱤᱨ ᱥᱚᱦᱤᱫ ᱥᱤᱫᱚ ᱢᱩᱨᱢᱩ ᱛᱤᱠᱤᱱᱟᱜ ᱞᱟᱹᱲᱦᱟᱹᱭ ᱛᱮ, ᱡᱟᱦᱟᱸ ᱤᱝᱨᱮᱡᱽ ᱠᱚ ᱚᱠᱛᱚ ᱨᱮ ᱟᱵᱚ ᱦᱟᱥᱟ ᱠᱟᱹᱱᱩᱱ ᱵᱟᱝᱢᱟ SPT act, Santal ᱯᱟᱨᱜᱟᱱᱟ ᱮᱠᱴ, ᱴᱮᱱᱮᱱᱥᱤ ᱮᱠᱴ, ᱡᱟᱦᱟᱸ ᱫᱚ ᱦᱟᱥᱟ ᱠᱟᱹᱱᱩᱱ ᱟᱵᱚ ᱠᱚᱣᱟᱜ ᱡᱟᱦᱟᱸᱭ ᱫᱤᱠᱩ ᱠᱚ ᱵᱟᱝᱢᱟ ᱮᱴᱟᱜ ᱜᱮᱨ ᱟᱹᱫᱤᱵᱟᱹᱥᱤ ᱠᱚ ᱵᱟᱠᱚ ᱤᱫᱤ ᱫᱟᱲᱮᱭᱟᱜᱼᱟ, ᱢᱮᱱᱠᱷᱟᱱ ᱩᱱ ᱚᱠᱛᱚ ᱨᱮ ᱡᱟᱦᱟᱸ ᱦᱟᱥᱟ ᱠᱟᱹᱱᱩᱱ ᱟᱵᱚ ᱠᱚ ᱵᱮᱱ ᱠᱮᱴᱮᱡᱟᱫ ᱵᱚᱱᱟ᱾ ᱟᱫᱚ ᱚᱱᱠᱟᱜᱮ ᱟᱵᱚ 22 ᱰᱤᱥᱮᱢᱵᱚᱨ 2003 ᱨᱮ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱥᱩᱛᱩᱜ ᱛᱮ 22 ᱰᱤᱥᱮᱢᱵᱚᱨ 2003 ᱨᱮᱜᱮ ᱥᱟᱱᱛᱟᱞᱤ ᱯᱟᱹᱨᱥᱤ, ᱡᱟᱦᱟᱸ ᱫᱚ ᱟᱹᱫᱤᱵᱟᱹᱥᱤ ᱠᱚᱣᱟᱜ ᱡᱟᱦᱟᱸ ᱯᱨᱚᱛᱷᱚᱢ ᱵᱷᱟᱥᱟ ᱥᱟᱱᱛᱟᱞᱤ, ᱱᱚᱣᱟ ᱚᱥᱴᱚᱢ ᱚᱱᱩᱥᱩᱪᱤ ᱨᱮᱠᱤᱱ ᱥᱟᱢᱤᱞ ᱦᱚᱪᱚ ᱠᱮᱜᱼᱟ᱾ ᱛᱚ ᱱᱚᱣᱟ ᱢᱤᱫᱴᱟᱝ ᱟᱹᱰᱤ ᱜᱚᱨᱚᱵᱽ ᱨᱮᱭᱟᱜ ᱫᱤᱱ ᱠᱟᱱᱟ᱾ ᱦᱟᱥᱟ ᱟᱨ ᱵᱷᱟᱥᱟ ᱫᱚ ᱥᱚᱨᱚᱜᱽ ᱠᱷᱚᱱ ᱦᱚᱸ ᱟᱹᱰᱤ ᱫᱟᱢᱟᱱ ᱜᱮᱭᱟ, ᱡᱟᱦᱟᱸ ᱫᱚ ᱫᱩᱱᱤᱭᱟᱹ ᱨᱮ ᱦᱟᱥᱟ ᱟᱨ ᱵᱷᱟᱥᱟ ᱵᱮᱜᱚᱨ ᱢᱤᱫᱴᱟᱝ ᱢᱟᱹᱱᱢᱤ ᱵᱟᱭ ᱵᱟᱧᱪᱟᱣ ᱫᱟᱲᱮᱭᱟᱜᱼᱟ᱾ ᱛᱚ ᱚᱱᱟ ᱞᱮᱠᱟᱛᱮ ᱡᱟᱦᱳ ᱜᱚᱢᱠᱮ ᱛᱤᱠᱤᱱ, ᱪᱮ ᱟᱵᱚ ᱥᱟᱞᱠᱷᱟᱱ ᱢᱩᱨᱢᱩ ᱜᱚᱢᱠᱮ ᱛᱤᱠᱤᱱ ᱦᱚᱸ ᱩᱱᱟᱹᱜ ᱢᱟᱨᱟᱝ ᱳᱭᱛᱤᱦᱟᱥᱤᱠ ᱞᱮᱠᱟᱱ ᱠᱟᱹᱢᱤ ᱠᱤᱱ ᱠᱟᱹᱢᱤ ᱟᱠᱟᱫᱼᱟ, ᱡᱟᱦᱟᱸ ᱫᱚ ᱤᱛᱤᱦᱟᱥ ᱨᱮ ᱠᱤᱱ ᱢᱤᱫᱴᱟᱝ ᱜᱟᱵᱟᱣ ᱠᱤᱱ ᱵᱮᱱᱟᱣ ᱠᱮᱜᱼᱟ᱾ ᱟᱫᱚ ᱚᱱᱟ ᱞᱮᱠᱟᱛᱮ ᱢᱮᱱᱠᱷᱟᱱ ᱟᱹᱰᱤᱜᱟᱱ ᱚᱱᱠᱟ ᱥᱚᱝᱜᱚᱴᱷᱚᱱ ᱠᱚ ᱢᱮᱱᱟᱜ ᱠᱚᱣᱟ, ᱢᱮᱱᱠᱷᱟᱱ ᱱᱤᱛ ᱦᱟᱹᱵᱤᱡ ᱦᱚᱸ ᱟᱠᱚ ᱛᱟᱞᱟᱨᱮ ᱵᱟᱠᱚ ᱴᱷᱤᱠᱟᱹ ᱫᱟᱲᱮᱭᱟᱜ ᱠᱟᱱᱟ ᱢᱟᱛᱨᱤᱵᱷᱟᱥᱟ ᱫᱚ ᱟᱵᱚ ᱛᱤᱱᱟᱹᱜ ᱤᱢᱯᱚᱨᱴᱮᱱᱴᱟ᱾ ᱢᱮᱱᱠᱷᱟᱱ ᱩᱱᱠᱩ ᱫᱚ ᱡᱟᱦᱟᱸ ᱵᱷᱟᱥᱟ ᱫᱤᱵᱚᱥ ᱜᱮᱠᱚ ᱢᱟᱱᱟᱣᱮᱫᱼᱟ, ᱢᱮᱱᱠᱷᱟᱱ ᱚᱱᱟ ᱫᱤᱱ ᱨᱮᱜᱮ ᱡᱮ ᱥᱤᱫᱚ ᱢᱩᱨᱢᱩ ᱛᱤᱠᱤᱱ ᱩᱱᱟᱹᱜ ᱞᱟᱹᱲᱦᱟᱹᱭ ᱠᱟᱛᱮ ᱠᱤᱱ SPT act ᱠᱤᱱ ᱵᱮᱱᱟᱣ ᱠᱮᱜᱼᱟ, ᱢᱮᱱᱠᱷᱟᱱ ᱚᱱᱟ ᱫᱚᱠᱚ ᱦᱤᱲᱤᱧᱮᱜᱼᱟ᱾ ᱢᱮᱱᱠᱷᱟᱱ ᱵᱟᱱᱟᱨ ᱜᱮ ᱢᱤᱫ ᱫᱤᱱᱟᱜ ᱫᱤᱱ ᱨᱮ ᱡᱟᱦᱟᱸ ᱟᱵᱚ ᱢᱤᱫᱴᱟᱝ ᱜᱚᱨᱚᱵᱽ ᱫᱤᱱ ᱵᱚ ᱧᱟᱢ ᱠᱮᱜᱼᱟ, ᱛᱚ ᱚᱱᱟ ᱛᱟᱞᱟᱨᱮ ᱢᱮᱱᱠᱷᱟᱱ ᱥᱟᱸᱜᱮ ᱦᱚᱲᱟᱜ ᱫᱚ ᱚᱱᱟ ᱨᱮᱭᱟᱜ ᱱᱟ ᱤᱪᱪᱷᱟ ᱥᱚᱠᱛᱤ, ᱱᱟ ᱫᱟᱭᱟ ᱫᱩᱞᱟᱹᱲ, ᱱᱟ ᱟᱵᱚ ᱥᱚᱢᱟᱡᱽ ᱞᱟᱹᱜᱤᱫ ᱜᱚᱨᱚᱡᱽ ᱫᱩᱞᱟᱹᱲ ᱪᱮᱫ ᱦᱚᱸ ᱵᱟᱝᱜᱮ᱾ ᱢᱮᱱᱠᱷᱟᱱ ᱵᱷᱟᱥᱟ ᱫᱤᱵᱚᱥ ᱠᱚ ᱢᱟᱱᱟᱣᱮᱫᱼᱟ, ᱚᱱᱟ ᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱡᱟᱦᱟᱸ ᱫᱚ 21 ᱯᱷᱮᱵᱽᱨᱩᱣᱟᱨᱤ ᱫᱚ ᱵᱷᱟᱥᱟ ᱫᱤᱵᱚᱥ ᱠᱟᱱᱟ, ᱢᱮᱱᱠᱷᱟᱱ ᱥᱟᱱᱛᱟᱞᱤ ᱟᱵᱚ ᱯᱟᱹᱨᱥᱤ ᱡᱤᱛᱠᱟᱹᱨ ᱢᱟᱦᱟ ᱫᱚ ᱦᱩᱭᱩᱜ ᱠᱟᱱᱟ 22 ᱰᱤᱥᱮᱢᱵᱚᱨ 2003, ᱟᱨ ᱤᱱᱟᱹ ᱫᱤᱱ ᱨᱮᱜᱮ ᱦᱟᱥᱟ ᱪᱮ ᱵᱷᱟᱥᱟ ᱦᱚᱸ ᱡᱤᱛᱠᱟᱹᱨ ᱟᱠᱟᱱᱟ᱾ ᱟᱫᱚ ᱚᱱᱟ ᱞᱮᱠᱟᱛᱮ ᱜᱚᱢᱠᱮ, ᱟᱹᱞᱤᱧ ᱱᱤᱭᱟᱹ ᱜᱮ ᱨᱤᱯᱳᱨᱴ ᱞᱤᱧ ᱮᱢᱮᱜᱼᱟ᱾ ᱟᱞᱮ ᱠᱚᱨᱚᱧᱡᱤᱭᱟᱹ ᱨᱮᱫᱚ ᱵᱟᱨ ᱡᱟᱭᱜᱟ ᱨᱮ ᱦᱩᱭᱩᱜᱼᱟ, ᱟᱨ ᱱᱤᱛᱚᱝᱟᱜ ᱚᱠᱛᱚ ᱨᱮ ᱡᱟᱦᱟᱸ ᱥᱚᱢᱟᱡᱽ ᱥᱩᱫᱷᱟᱹᱨ ᱨᱮᱭᱟᱜ ᱠᱟᱛᱷᱟ, ᱟᱫᱚ ᱱᱚᱣᱟ ᱦᱚᱸ ᱠᱚᱢ ᱵᱮᱥᱤ ᱚᱵᱚᱥᱥᱚ ᱪᱟᱞᱟᱜ ᱠᱟᱱᱟ, ᱢᱮᱱᱠᱷᱟᱱ ᱩᱱᱟᱹᱜ ᱥᱯᱤᱰ ᱫᱚ ᱵᱟᱝ ᱠᱟᱱᱟ, ᱪᱟᱞᱟᱜ ᱠᱟᱱᱟ᱾ ᱟᱫᱚ ᱤᱪᱪᱷᱟᱹᱭᱮᱫᱼᱟ ᱞᱮ ᱥᱳᱥᱟᱞ ᱢᱤᱰᱤᱭᱟ ᱛᱮ ᱟᱨ ᱵᱟᱝᱢᱟ ᱯᱷᱳᱱ ᱯᱷᱟᱱ ᱠᱚᱛᱮ ᱦᱚᱸ, ᱛᱟᱠᱤ ᱟᱹᱰᱤᱜᱟᱱ ᱦᱚᱲ ᱱᱤᱛᱚᱜ ᱫᱚᱠᱚ ᱴᱷᱤᱠᱟᱹ ᱤᱫᱤ ᱠᱮᱜᱼᱟ ᱡᱮ ᱫᱩᱱᱤᱭᱟᱹ ᱨᱮᱭᱟᱜ ᱡᱟᱦᱟᱸ ᱫᱚ 1 ᱱᱚᱢᱵᱚᱨ ᱥᱚᱝᱜᱚᱴᱷᱚᱱ ᱪᱮ ᱵᱷᱟᱨᱚᱛ ᱪᱮ ᱵᱤᱥᱥᱚ ᱨᱮ ᱱᱚᱣᱟ ᱧᱮᱞ ᱧᱟᱢ ᱟᱠᱟᱱᱟ ᱠᱤ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸᱭ ᱫᱚ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱢᱟᱫᱽᱫᱷᱚᱢ ᱛᱮ᱾ ᱟᱫᱚ ᱱᱚᱣᱟ ᱨᱮᱭᱟᱜ ᱵᱟᱹᱠᱤ ᱦᱚᱲ ᱠᱚ ᱪᱟᱨᱪᱟᱭᱮᱫᱼᱟ, ᱡᱟᱦᱟᱸ ᱯᱷᱳᱱ ᱠᱚᱛᱮ ᱦᱚᱸ ᱦᱤᱡᱩᱜ ᱠᱟᱱᱟ ᱤᱧ ᱴᱷᱮᱱ ᱦᱚᱸ ᱨᱤᱯᱳᱨᱴ ᱠᱚ, ᱡᱟᱦᱟᱱᱟᱜ ᱵᱤᱨᱳᱫᱷ ᱞᱮᱠᱟᱱᱟᱜ ᱫᱚ ᱵᱟᱝᱜᱮ, ᱞᱮᱠᱤᱱ ᱥᱟᱦᱟᱥ ᱩᱱᱠᱩ ᱩᱱᱟᱹᱜ ᱵᱟᱠᱚ ᱧᱟᱢᱮᱫᱼᱟ᱾ ᱟᱫᱚ ᱫᱷᱤᱨᱮ ᱫᱷᱤᱨᱮ ᱛᱮ ᱩᱱᱠᱩ ᱥᱟᱦᱟᱥ ᱟᱨ ᱚᱱᱟ ᱵᱤᱪᱟᱹᱨ ᱨᱮᱭᱟᱜ ᱡᱩᱫᱤ ᱥᱟᱡᱮᱥᱚᱱ ᱛᱮᱠᱚ ᱦᱮᱡ ᱮᱱ ᱠᱷᱟᱱ ᱜᱮ ᱟᱵᱚᱣᱟᱜ ᱠᱟᱹᱢᱤ, ᱡᱟᱦᱟᱸ ᱥᱚᱢᱟᱡᱽ ᱥᱩᱫᱷᱟᱹᱨ ᱟᱨ ᱡᱟᱦᱟᱸ ᱟᱹᱛᱩ ᱴᱚᱞᱟ ᱨᱮ ᱱᱤᱨᱤᱦᱚ ᱦᱚᱲ ᱜᱩᱞᱟᱢ ᱨᱮ ᱢᱮᱱᱟᱜ ᱠᱚᱣᱟ, ᱡᱟᱦᱟᱸ ᱟᱡᱟᱫ ᱵᱷᱟᱨᱚᱛ ᱨᱮ ᱱᱤᱛ ᱦᱚᱸ ᱩᱱᱠᱩ ᱦᱚᱲ ᱟᱡᱟᱫ ᱵᱟᱠᱚ ᱧᱟᱢ ᱟᱠᱟᱫᱼᱟ᱾ ᱟᱫᱚ ᱚᱱᱠᱟ ᱜᱮ ᱵᱟᱹᱭ ᱵᱟᱹᱭ ᱛᱮᱜᱮ ᱟᱵᱚ ᱥᱮᱫ ᱠᱚ ᱦᱤᱡᱩᱜ ᱨᱮᱭᱟᱜ ᱡᱟᱦᱟᱸ ᱢᱩᱢᱮᱱᱴ ᱦᱚᱸ ᱧᱮᱞ ᱧᱟᱢᱚᱜ ᱠᱟᱱᱟ᱾ ᱟᱨ ᱱᱤᱭᱟᱹ ᱜᱮ ᱜᱚᱢᱠᱮ ᱤᱧ ᱠᱷᱟᱴᱚ ᱛᱤᱧ ᱛᱷᱩᱠᱟᱹᱢ ᱫᱚᱦᱚ ᱠᱮᱜᱼᱟ᱾ ᱢᱟ ᱥᱟᱱᱟᱢ ᱠᱚ ᱡᱚᱦᱟᱨ᱾